ᱢᱮᱫᱽᱱᱤᱯᱩᱨ ᱱᱟᱜᱟᱨ ᱠᱷᱚᱱ ᱠᱚᱭᱮᱠ ᱠᱤᱞᱳᱢᱤᱴᱟᱨ ᱥᱟᱺᱜᱤᱧ ᱨᱮ ᱫᱩᱨᱜᱟᱯᱩᱨ ᱟᱥᱟᱱᱥᱳᱞ ᱨᱳᱰ, ᱡᱟᱦᱟᱸ ᱫᱚᱠᱚ ᱢᱮᱛᱟᱜ ᱠᱟᱱᱟ NH 60, ᱪᱮᱛᱟᱱ ᱛᱮ ᱠᱟᱹᱴᱤᱡ ᱮᱢ ᱞᱟᱦᱟ ᱞᱮᱱᱠᱷᱟᱱ ᱜᱮ ᱵᱷᱟᱹᱫᱩᱛᱚᱞᱟ ᱧᱩᱛᱩᱢᱟᱱ ᱢᱤᱫᱴᱟᱝ ᱡᱟᱭᱜᱟ ᱢᱮᱱᱟᱜ ᱟᱠᱟᱫᱟ᱾ ᱚᱸᱰᱮ ᱠᱷᱚᱱ ᱨᱟᱭᱤᱴ ᱥᱟᱭᱤᱰ ᱥᱮᱫ ᱢᱤᱫᱴᱟᱝ ᱟᱹᱪᱩᱨ ᱯᱟᱹᱪᱩᱨ ᱥᱚᱲᱚᱠ ᱪᱟᱞᱟᱣ ᱟᱠᱟᱱᱟ᱾ ᱥᱚᱲᱚᱠ ᱨᱮᱱᱟᱜ ᱵᱟᱨᱭᱟ ᱥᱟᱭᱤᱰ ᱨᱮᱜᱮ ᱥᱟᱨᱡᱚᱢ, ᱢᱟᱛᱠᱚᱢ, ᱤᱭᱩᱠᱮᱞᱤᱯᱴᱟᱥ ᱨᱮᱱᱟᱜ ᱫᱟᱨᱮ ᱢᱮᱱᱟᱜ ᱟᱠᱟᱫᱟ᱾ ᱚᱵᱷᱤᱭᱟᱥᱞᱤ ᱦᱳᱲᱳ ᱵᱟᱹᱫᱽ ᱦᱚᱸ ᱢᱮᱱᱟᱜ ᱟᱠᱟᱫᱟ᱾ ᱟᱨ ᱠᱟᱹᱴᱤᱡ ᱞᱟᱦᱟ ᱥᱮᱫ ᱥᱮᱱ ᱞᱮᱱᱠᱷᱟᱱ ᱜᱮ ᱯᱟᱨᱟᱝ ᱱᱟᱹᱭ᱾ ᱡᱮᱱᱟᱨᱮᱞᱤ ᱥᱟᱨᱟ ᱵᱚᱪᱷᱚᱨ ᱜᱮ ᱱᱚᱣᱟ ᱱᱟᱹᱭ ᱨᱮ ᱫᱟᱜ ᱵᱟᱝ ᱛᱟᱦᱮᱱᱟ, ᱠᱷᱟᱹᱞᱤ ᱱᱚᱣᱟ ᱡᱟᱹᱯᱩᱫ ᱥᱤᱡᱤᱱ ᱜᱮ ᱫᱟᱜ ᱛᱮ ᱪᱮᱦᱮᱞ ᱪᱮᱯᱮᱞᱚᱜᱼᱟ᱾ ᱟᱨ ᱱᱚᱣᱟ ᱱᱟᱹᱭ ᱨᱮᱱᱟᱜ ᱫᱷᱟᱨᱮ ᱨᱮᱜᱮ ᱢᱮᱱᱟᱜ ᱟᱠᱟᱫᱟ ᱠᱚᱨᱱᱚᱜᱚᱲ ᱨᱟᱱᱤ ᱥᱤᱨᱳᱢᱚᱱᱤᱭᱟᱜ ᱯᱷᱳᱨᱴ᱾ ᱟᱨ ᱱᱚᱣᱟ ᱡᱟᱭᱜᱟ ᱨᱮᱜᱮ ᱩᱠᱩ ᱠᱟᱛᱮ ᱢᱮᱱᱟᱜ ᱟᱠᱟᱫᱟ ᱵᱷᱟᱨᱚᱛ ᱫᱤᱥᱚᱢ ᱨᱮᱱᱟᱜ ᱟᱹᱰᱤ ᱢᱟᱨᱟᱝ ᱤᱛᱤᱦᱟᱥ᱾ ᱫᱮᱞᱟ ᱛᱚᱵᱮ ᱚᱱᱟ ᱤᱛᱤᱦᱟᱥ ᱥᱮ ᱱᱟᱜᱟᱢ ᱪᱮᱫ ᱠᱟᱱᱟ, ᱚᱱᱟ ᱵᱚᱱ ᱵᱟᱲᱟᱭ ᱡᱚᱝ ᱜᱮ᱾ ᱛᱮᱦᱮᱧ ᱠᱷᱚᱱ ᱴᱷᱤᱠ 224 ᱥᱮᱨᱢᱟ ᱞᱟᱦᱟ, ᱢᱮᱱᱮᱫ ᱫᱚ 1799 ᱥᱟᱞ ᱨᱮ ᱢᱤᱫᱽᱱᱟᱯᱩᱨ ᱡᱚᱝᱜᱚᱞ ᱢᱚᱦᱚᱞ ᱨᱮᱱᱟᱜ ᱱᱚᱣᱟ ᱴᱚᱴᱷᱟ ᱨᱮᱜᱮ ᱢᱤᱫᱴᱟᱝ ᱡᱟᱸᱫᱽᱨᱮᱞ ᱛᱤᱨᱞᱟᱹ ᱦᱚᱯᱚᱱᱮ ᱜᱟᱨᱡᱟᱣ ᱞᱮᱱᱟ ᱵᱨᱤᱴᱤᱥ ᱤᱥᱴ ᱤᱱᱰᱤᱭᱟ ᱠᱳᱢᱯᱟᱱᱤᱭᱟᱜ ᱮᱜᱮᱱᱥᱴ ᱨᱮ᱾ ᱟᱨ ᱱᱩᱭ ᱛᱤᱨᱞᱟᱹ ᱦᱚᱯᱚᱱᱟᱜ ᱧᱩᱛᱩᱢ ᱫᱚ ᱛᱟᱦᱮᱸ ᱠᱟᱱ ᱛᱟᱭᱟ ᱨᱟᱱᱤ ᱥᱤᱨᱳᱢᱚᱱᱤ᱾ ᱱᱩᱭ ᱫᱚᱭ ᱦᱩᱭᱩᱜ ᱠᱟᱱᱟᱭ ᱠᱚᱨᱱᱚᱜᱚᱲ ᱨᱮᱱ ᱨᱟᱡᱟ ᱚᱡᱤᱛ ᱥᱤᱝ ᱨᱮᱱ ᱥᱮᱠᱮᱱᱰ ᱚᱲᱟᱜ ᱜᱚᱢᱠᱮ᱾ ᱨᱟᱡᱟ ᱚᱡᱤᱛ ᱥᱤᱝ ᱨᱮᱱ ᱫᱚ ᱜᱤᱫᱽᱨᱟᱹ ᱵᱟᱝ ᱠᱚ ᱛᱟᱦᱮᱸ ᱠᱟᱱ ᱛᱟᱭᱟ᱾ ᱤᱱᱟᱹ ᱠᱷᱟᱹᱛᱤᱨ ᱨᱟᱡᱟ ᱵᱚᱸᱜᱟ ᱛᱟᱞᱟ ᱛᱟᱭᱚᱢ ᱠᱚᱨᱱᱚᱜᱚᱲ ᱨᱮᱱᱟᱜ ᱥᱟᱥᱚᱱ ᱟᱺᱜᱤᱵᱷᱟᱨ ᱦᱟᱛᱟᱣ ᱞᱮᱫ ᱛᱟᱦᱮᱸᱫ ᱨᱟᱱᱤ ᱥᱤᱨᱳᱢᱚᱱᱤ ᱜᱮ᱾ ᱡᱷᱟᱱᱥᱤ ᱨᱟᱱᱤ ᱞᱚᱠᱠᱷᱤᱵᱟᱭ ᱠᱷᱚᱱ ᱦᱟᱯᱷ ᱥᱮᱧᱪᱩᱨᱤ ᱞᱟᱦᱟ ᱱᱩᱭ ᱵᱤᱫᱽᱨᱳᱦᱤᱱᱤ ᱨᱟᱱᱤ ᱥᱤᱨᱳᱢᱚᱱᱤ ᱪᱩᱣᱟᱲ ᱯᱟᱭᱤᱠ ᱠᱚ ᱟᱛᱮ ᱞᱟᱹᱲᱦᱟᱹᱭ ᱞᱮᱱᱟ ᱵᱨᱤᱴᱤᱥ ᱠᱚᱣᱟᱜ ᱮᱜᱮᱱᱥᱴ ᱨᱮ᱾ ᱦᱳᱭ, ᱴᱷᱤᱠ ᱜᱮᱯᱮ ᱥᱟᱵ ᱟᱠᱟᱫᱟ, ᱤᱧ ᱫᱚ ᱪᱩᱣᱟᱲ ᱨᱮᱵᱮᱞᱤᱭᱚᱱ ᱥᱮ ᱪᱩᱣᱟᱲ ᱵᱤᱫᱽᱨᱳᱦᱚ ᱨᱮᱱᱟᱜ ᱠᱟᱛᱷᱟᱧ ᱢᱮᱱᱫᱟ᱾ ᱱᱚᱣᱟ ᱫᱚ ᱠᱚᱢ ᱵᱮᱥᱤ ᱥᱟᱱᱟᱢ ᱠᱚᱜᱮ ᱵᱚᱱ ᱵᱟᱲᱟᱭᱟ ᱡᱮ 1757 ᱥᱟᱞ ᱨᱮ ᱵᱮᱴᱮᱞ ᱚᱯᱷ ᱯᱞᱟᱥᱤ, ᱡᱟᱦᱟᱸ ᱫᱚᱠᱚ ᱢᱮᱛᱟᱜ ᱠᱟᱱᱟ ᱯᱚᱞᱟᱥᱤ ᱡᱩᱫᱽᱫᱷᱚ, ᱵᱮᱝᱜᱚᱞ ᱨᱤᱱᱤᱡ ᱞᱟᱥᱴ ᱤᱱᱰᱤᱯᱮᱱᱰᱮᱱᱴ ᱱᱟᱣᱟᱵ, ᱡᱟᱦᱟᱸᱭᱟᱜ ᱧᱩᱛᱩᱢ ᱛᱟᱦᱮᱸ ᱠᱟᱱ ᱛᱟᱭᱟ ᱥᱤᱨᱟᱡᱩᱫᱽᱫᱳᱞᱞᱟ, ᱵᱨᱤᱴᱤᱥ ᱤᱥᱴ ᱤᱱᱰᱤᱭᱟ ᱠᱳᱢᱯᱟᱱᱤ ᱴᱷᱮᱱᱮ ᱦᱟᱨᱟᱣ ᱦᱚᱪᱚ ᱞᱮᱱᱟ᱾ ᱞᱟᱹᱲᱦᱟᱹᱭ ᱨᱮ ᱵᱨᱤᱴᱤᱥ ᱠᱚ ᱡᱤᱛᱠᱟᱹᱨ ᱞᱮᱱᱟ ᱟᱨ ᱱᱚᱣᱟ ᱛᱟᱭᱚᱢ ᱠᱷᱚᱱ ᱜᱮ ᱳᱭᱮᱥᱴ ᱵᱮᱝᱜᱚᱞ ᱨᱮ ᱵᱨᱤᱴᱤᱥ ᱠᱚᱣᱟᱜ ᱥᱟᱥᱚᱱ ᱥᱮ ᱨᱩᱞ ᱮᱦᱚᱵ ᱞᱮᱱᱟ᱾ ᱡᱚᱠᱷᱚᱱ ᱜᱮ ᱵᱨᱤᱴᱤᱥ ᱠᱚ ᱯᱚᱞᱟᱥᱤ ᱨᱮᱱᱟᱜ ᱡᱩᱫᱽᱫᱷᱚ ᱨᱮᱠᱚ ᱡᱤᱛᱠᱟᱹᱨ ᱮᱱᱟ, ᱤᱱᱟᱹ ᱛᱟᱭᱚᱢ ᱠᱷᱚᱱ ᱜᱮ ᱵᱨᱤᱴᱤᱥ ᱤᱥᱴ ᱤᱱᱰᱤᱭᱟ ᱠᱳᱢᱯᱟᱱᱤᱭᱟᱜ ᱟᱱᱰᱟᱨ ᱨᱮ ᱵᱚᱨᱫᱷᱚᱢᱟᱱ, ᱪᱚᱴᱴᱚᱜᱨᱟᱢ ᱥᱟᱶᱛᱮ ᱢᱤᱫᱽᱱᱟᱯᱩᱨ ᱮᱢᱟᱱ ᱰᱤᱥᱴᱨᱤᱠᱴ ᱠᱚᱨᱮᱱᱟᱜ ᱴᱮᱠᱥ ᱠᱟᱞᱮᱠᱥᱚᱱ ᱨᱮᱱᱟᱜ ᱫᱟᱭᱤᱛᱛᱚ ᱠᱚ ᱦᱟᱢᱮᱴ ᱠᱮᱜᱼᱟ᱾ ᱤᱥᱴ ᱤᱱᱰᱤᱭᱟ ᱠᱳᱢᱯᱟᱱᱤ ᱡᱟᱹᱥᱛᱤ ᱯᱨᱚᱯᱷᱤᱴ ᱧᱟᱢ ᱞᱟᱹᱜᱤᱫ ᱦᱚᱲ ᱴᱷᱮᱱ ᱠᱷᱚᱱ ᱡᱟᱹᱥᱛᱤ ᱴᱮᱠᱥ ᱠᱟᱞᱮᱠᱥᱚᱱ ᱠᱚ ᱮᱦᱚᱵ ᱠᱮᱜᱼᱟ᱾ ᱥᱟᱶᱛᱮ ᱱᱚᱣᱟ ᱰᱤᱥᱴᱨᱤᱠᱴ ᱠᱚᱨᱮᱱ ᱦᱚᱲ ᱠᱚ ᱪᱮᱛᱟᱱ ᱟᱹᱰᱤ ᱱᱟᱦᱟᱪᱟᱨ ᱠᱚ ᱪᱟᱞᱟᱣᱮᱫ ᱛᱟᱦᱮᱸᱫ᱾ 1793 ᱥᱟᱞ ᱨᱮ ᱡᱟᱹᱥᱛᱤ ᱴᱮᱠᱥ ᱠᱟᱞᱮᱠᱥᱚᱱ ᱨᱮᱱᱟᱜ ᱢᱤᱫ ᱚᱯᱷᱤᱥᱤᱭᱟᱞ ᱟᱹᱱ ᱟᱹᱨᱤ ᱠᱚ ᱵᱮᱱᱟᱣ ᱞᱮᱫ ᱛᱟᱦᱮᱸᱫ, ᱡᱟᱦᱟᱸ ᱨᱮᱱᱟᱜ ᱧᱩᱛᱩᱢ ᱛᱟᱦᱮᱸ ᱠᱟᱱᱟ ᱥᱩᱨᱡᱟᱥᱛᱚ ᱟᱭᱤᱱ᱾ ᱱᱚᱣᱟ ᱟᱭᱤᱱ ᱨᱮ ᱞᱟᱹᱭ ᱛᱟᱦᱮᱸ ᱠᱟᱱᱟ ᱡᱮ ᱢᱤᱫᱴᱟᱝ ᱯᱷᱤᱠᱥ ᱴᱟᱭᱤᱢ ᱵᱷᱤᱛᱤᱨ ᱛᱮ ᱴᱮᱠᱥ ᱵᱟᱢ ᱮᱢ ᱞᱮᱱᱠᱷᱟᱱ ᱟᱢᱟᱜ ᱦᱟᱥᱟ ᱡᱟᱭᱜᱟ ᱚᱠᱥᱮᱱ ᱥᱮ ᱱᱤᱞᱟᱢ ᱨᱮ ᱨᱟᱠᱟᱵ ᱛᱟᱢᱟ᱾ ᱟᱨ ᱱᱚᱣᱟ ᱠᱷᱟᱹᱛᱤᱨ ᱜᱮ ᱟᱹᱰᱤ ᱦᱚᱲᱟᱜ ᱦᱟᱥᱟ ᱡᱟᱭᱜᱟ ᱪᱟᱵᱟ ᱞᱮᱱᱟ᱾ ᱟᱨ ᱱᱚᱣᱟ ᱠᱷᱟᱹᱛᱤᱨ ᱜᱮ ᱟᱹᱰᱤ ᱜᱚᱴᱟᱝ ᱡᱚᱢᱤᱱᱫᱟᱨ ᱟᱠᱚᱣᱟᱜ ᱡᱚᱢᱤᱫᱟᱨᱤ ᱠᱚ ᱟᱫ ᱞᱮᱫ ᱛᱟᱦᱮᱸᱫ᱾ ᱥᱟᱶᱛᱮ ᱵᱨᱤᱴᱤᱥ ᱠᱚ ᱡᱚᱝᱜᱚᱞ ᱢᱚᱦᱚᱞ ᱨᱮᱱᱟᱜ ᱡᱟᱦᱟᱸ ᱦᱟᱥᱟ ᱠᱚᱨᱮ ᱴᱮᱠᱥ ᱮᱢ ᱵᱟᱝ ᱦᱩᱭᱩᱜ ᱛᱟᱦᱮᱸᱫ, ᱚᱱᱟ ᱠᱚᱦᱚᱸ ᱴᱮᱠᱥ ᱟᱣᱛᱟ ᱨᱮᱠᱚ ᱟᱹᱜᱩ ᱞᱮᱫ ᱛᱟᱦᱮᱸᱫ᱾ ᱤᱱᱟᱹ ᱠᱷᱟᱹᱛᱤᱨ ᱦᱩᱰᱤᱧ ᱦᱩᱰᱤᱧ ᱪᱟᱹᱥᱤ ᱠᱚ ᱪᱮᱛᱟᱱ ᱤᱢᱯᱮᱠᱴ ᱯᱟᱲᱟᱣ ᱞᱮᱱᱟ᱾ ᱯᱨᱮᱡᱮᱱᱴ ᱨᱮ ᱢᱮᱱᱟᱜ ᱟᱠᱟᱫ ᱯᱚᱥᱪᱤᱢ ᱢᱮᱫᱽᱱᱟᱯᱩᱨ, ᱵᱟᱸᱠᱩᱲᱟ, ᱫᱷᱚᱞᱵᱷᱩᱢᱜᱚᱲ ᱥᱟᱶᱛᱮ ᱳᱰᱤᱥᱟ ᱨᱮᱱᱟᱜ ᱟᱹᱰᱤ ᱜᱚᱴᱟᱝ ᱴᱚᱴᱷᱟ ᱨᱮ ᱡᱚᱢᱤᱱᱫᱟᱨ ᱠᱚᱣᱟᱜ ᱟᱱᱰᱟᱨ ᱨᱮ ᱰᱤᱯᱷᱮᱱᱥ ᱥᱮ ᱥᱮᱱᱟᱵᱟᱦᱤᱱᱤ ᱞᱮᱠᱟᱛᱮ ᱡᱟᱦᱟᱸᱭ ᱠᱚ ᱠᱟᱹᱢᱤ ᱛᱟᱦᱮᱸᱫ, ᱩᱱᱠᱩ ᱜᱮ ᱪᱩᱣᱟᱹᱲ ᱠᱚ ᱢᱮᱛᱟ ᱠᱚ ᱛᱟᱦᱮᱸᱫ᱾ ᱱᱩᱠᱩ ᱫᱚ ᱡᱟᱹᱥᱛᱤ ᱠᱟᱭᱛᱮ ᱵᱷᱩᱢᱤᱡᱽ ᱜᱟᱛᱟᱠ ᱨᱮᱱ ᱦᱚᱲ ᱠᱚ ᱛᱟᱦᱮᱸ ᱠᱟᱱᱟ ᱢᱮᱱᱛᱮ ᱵᱟᱰᱟᱭ ᱧᱟᱢᱚᱜ ᱠᱟᱱᱟ᱾ ᱱᱩᱠᱩ ᱪᱩᱣᱟᱹᱲ ᱥᱤᱯᱟᱹᱦᱤ ᱠᱚ ᱡᱚᱢᱤᱱᱫᱟᱨ ᱠᱚᱠᱚ ᱰᱤᱯᱷᱮᱱᱥ ᱠᱚ ᱛᱟᱦᱮᱸᱫ, ᱤᱱᱟᱹ ᱠᱷᱟᱹᱛᱤᱨ ᱜᱮ ᱠᱤᱪᱷᱤ ᱜᱟᱱ ᱦᱟᱥᱟ ᱡᱟᱭᱜᱟ ᱪᱟᱥ ᱨᱮᱱᱟᱜ 100% ᱨᱟᱭᱤᱴᱥ ᱠᱚ ᱮᱢᱟᱜ ᱠᱚ ᱛᱟᱦᱮᱸᱫ᱾ ᱡᱚᱠᱷᱚᱱ ᱠᱷᱚᱱ ᱜᱮ ᱵᱨᱤᱴᱤᱥ ᱠᱚ ᱡᱟᱹᱥᱛᱤ ᱴᱮᱠᱥ ᱠᱟᱞᱮᱠᱥᱚᱱ ᱠᱚ ᱮᱦᱚᱵ ᱞᱮᱫ ᱛᱟᱦᱮᱸᱫ, ᱱᱩᱠᱩ ᱠᱚ ᱪᱮᱛᱟᱱ ᱦᱚᱸ ᱟᱹᱰᱤ ᱤᱢᱯᱮᱠᱴ ᱯᱟᱲᱟᱣ ᱞᱮᱱᱟ᱾ ᱤᱱᱟᱹ ᱠᱷᱟᱹᱛᱤᱨ 1766 ᱥᱟᱞ ᱨᱮ ᱵᱨᱤᱴᱤᱥ ᱠᱚ ᱥᱟᱞᱟᱜ ᱯᱨᱮᱡᱮᱱᱴ ᱨᱮ ᱡᱷᱟᱲᱠᱷᱚᱸᱰ ᱯᱚᱱᱚᱛ ᱨᱮᱱᱟᱜ ᱫᱷᱚᱞᱵᱷᱩᱢᱜᱚᱲ ᱨᱤᱱᱤᱡ ᱨᱟᱡᱟ ᱡᱚᱜᱚᱱᱱᱟᱛᱷ ᱥᱤᱝ ᱯᱟᱹᱭᱞᱟᱹ ᱪᱩᱣᱟᱹᱲ ᱨᱮᱵᱷᱚᱞᱴ ᱥᱮ ᱪᱩᱣᱟᱹᱲ ᱵᱤᱫᱽᱨᱳᱦᱚᱭ ᱮᱦᱚᱵ ᱞᱮᱫ ᱛᱟᱦᱮᱸᱫ᱾ ᱥᱮᱢ ᱤᱥᱩ ᱠᱷᱟᱹᱛᱤᱨ ᱜᱮ ᱳᱭᱮᱥᱴ ᱵᱮᱝᱜᱚᱞ ᱯᱚᱱᱚᱛ ᱨᱮᱱᱟᱜ ᱡᱚᱝᱜᱚᱞ ᱢᱚᱦᱚᱞ ᱨᱮ ᱠᱚᱨᱱᱚᱜᱚᱲ ᱨᱤᱱᱤᱡ ᱨᱟᱱᱤ ᱥᱤᱨᱳᱢᱚᱱᱤ ᱦᱚᱸ 1799 ᱥᱟᱞ ᱨᱮ ᱪᱩᱣᱟᱹᱲ ᱨᱮᱵᱷᱚᱞᱴ ᱮ ᱞᱤᱰ ᱞᱮᱫ ᱛᱟᱦᱮᱸᱫ᱾ ᱵᱟᱰᱟᱭ ᱧᱟᱢᱚᱜ ᱠᱟᱱᱟ, ᱨᱟᱱᱤ ᱥᱤᱨᱳᱢᱚᱱᱤᱭᱟᱜ ᱮᱯᱤᱥᱮᱱᱴᱟᱨ ᱠᱚᱫᱚ ᱛᱟᱦᱮᱸ ᱠᱟᱱ ᱛᱟᱭᱟ ᱥᱟᱞᱵᱚᱱᱤ, ᱵᱟᱦᱟᱫᱩᱨᱯᱩᱨ ᱟᱨ ᱱᱚᱣᱟ ᱠᱚᱨᱱᱚᱜᱚᱲ᱾ ᱢᱩᱪᱟᱹᱫ ᱨᱮ ᱢᱤᱫ ᱫᱤᱱ ᱫᱚ ᱵᱨᱤᱴᱤᱥ ᱠᱚ ᱴᱷᱮᱱ ᱮ ᱮᱨᱮᱥᱴ ᱦᱚᱪᱚ ᱞᱮᱱᱟ᱾ ᱫᱤᱨᱜᱷᱚ 13 ᱤᱭᱟᱨᱥ ᱢᱤᱫᱽᱱᱟᱯᱩᱨ ᱟᱵᱟᱥᱜᱚᱲ ᱯᱷᱳᱨᱴ ᱨᱮᱠᱚ ᱵᱚᱱᱫᱤ ᱠᱟᱛᱮ ᱠᱚ ᱫᱚᱦᱚ ᱞᱮᱫᱮ ᱛᱟᱦᱮᱸᱫ᱾ ᱤᱱᱟᱹ ᱛᱟᱭᱚᱢ ᱦᱤᱡᱽᱞᱤ ᱠᱟᱨᱟᱜᱟᱨ ᱨᱮᱠᱚ ᱴᱨᱟᱱᱥᱯᱷᱟᱨ ᱞᱮᱫᱮ ᱛᱟᱦᱮᱸᱫ, ᱡᱟᱦᱟᱸ ᱫᱚ ᱱᱤᱛᱚᱜ ᱯᱨᱮᱡᱮᱱᱴ ᱨᱮ ᱥᱟᱦᱤᱫ ᱵᱷᱚᱵᱚᱱ, ᱠᱷᱚᱲᱚᱜᱽᱯᱩᱨ IIT ᱧᱩᱛᱩᱢ ᱛᱮᱵᱚᱱ ᱪᱤᱱᱦᱟᱹᱣᱟ᱾ ᱱᱚᱝᱠᱟ ᱱᱚᱝᱠᱟ ᱛᱮᱜᱮ 1812 ᱥᱟᱞ ᱨᱮ ᱥᱟᱨᱟ ᱡᱤᱭᱚᱱ ᱞᱮᱠᱟ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟ ᱞᱮᱱᱟ ᱱᱩᱭ ᱨᱟᱱᱤ ᱥᱤᱨᱳᱢᱚᱱᱤ᱾ ᱱᱩᱭ ᱨᱟᱱᱤ ᱜᱮ ᱵᱷᱟᱨᱚᱛ ᱫᱤᱥᱚᱢ ᱨᱮᱱ ᱥᱚᱨᱠᱟᱨ ᱨᱮᱥᱯᱮᱠᱴ ᱮᱢ ᱞᱟᱹᱜᱤᱫ Indian Railway Atra to Howrah Rani Shiromani first passenger train ᱮ ᱪᱟᱹᱞᱩ ᱟᱠᱟᱫᱟᱭ ᱟᱹᱰᱤ ᱫᱤᱱ ᱠᱷᱚᱱ ᱜᱮ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱥᱟᱛᱟᱢ᱾ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾